ᱦᱮᱞᱳ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱦᱟᱭ, ᱦᱮᱞᱳ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱞᱮ ᱫᱚ ᱱᱟᱯᱟᱭ ᱜᱮ ᱢᱮᱱᱟᱜ ᱞᱮᱭᱟ ᱱᱚᱜᱼᱚᱭ᱾ ᱟᱨ ᱟᱞᱮ ᱫᱚ ᱦᱩᱲᱩ ᱜᱮᱫ ᱞᱮ ᱪᱟᱞᱟᱜ ᱠᱟᱱᱟ, ᱠᱟᱹᱢᱤ ᱞᱮ ᱪᱟᱞᱟᱜ ᱠᱟᱱᱟ᱾ ᱦᱚᱸᱜᱼᱚᱭ ᱛᱟᱞᱮ ᱜᱟᱹᱰᱤ, ᱧᱮᱞ ᱫᱟᱲᱮᱭᱟᱜ ᱠᱟᱱᱟ ᱯᱮ᱾ ᱟᱨ ᱦᱟᱱᱠᱩ ᱛᱮ ᱨᱮ ᱫᱟᱫᱟ ᱛᱟᱠᱚ ᱦᱚᱸ ᱢᱮᱱᱟᱜ ᱠᱚᱣᱟ, ᱡᱚᱛᱚ ᱦᱚᱲ ᱜᱮᱞᱮ ᱪᱟᱞᱟᱜ ᱠᱟᱱᱟ᱾ ᱦᱮᱸ ᱢᱟ, ᱟᱯᱮ ᱞᱟᱦᱟ ᱥᱮᱫ ᱧᱮᱞ ᱛᱟᱵᱚᱱ ᱯᱮ᱾ ᱟᱨ ᱠᱚᱢᱮᱱᱴ ᱨᱮ ᱞᱟᱹᱭ ᱯᱮ ᱪᱮᱫ ᱞᱮᱠᱟᱧ ᱧᱮᱞᱚᱜ ᱠᱟᱱᱟ, ᱟᱨ ᱜᱟᱹᱰᱤ ᱪᱮᱫ ᱞᱮᱠᱟ ᱧᱮᱞᱚᱜ ᱠᱟᱱ ᱛᱟᱞᱮᱭᱟ᱾ ᱟᱨ ᱩᱱᱠᱩ ᱵᱤᱴᱤ ᱛᱟᱠᱚ ᱟᱹᱰᱤ ᱥᱟᱺᱜᱤᱧ ᱨᱮ ᱢᱮᱱᱟᱜ ᱠᱚᱣᱟ, ᱦᱤᱡᱩᱜ ᱠᱟᱱ ᱛᱟᱞᱮᱭᱟ ᱠᱚ᱾ ᱟᱨ ᱠᱚᱢᱮᱱᱴ ᱨᱮ ᱞᱟᱹᱭ ᱛᱟᱵᱚᱱ ᱯᱮ ᱪᱮᱫ ᱞᱮᱠᱟ ᱞᱮ ᱧᱮᱞᱚᱜ ᱠᱟᱱᱟ᱾ ᱟᱨᱦᱚᱸ ᱥᱮᱱ ᱠᱟᱛᱮ ᱦᱟᱸᱜ ᱞᱟᱦᱟ ᱥᱮᱫ ᱧᱮᱞ ᱦᱚᱪᱚ ᱯᱮᱭᱟ᱾ ᱱᱚᱜᱼᱚᱭ ᱱᱤᱛᱚᱜ ᱫᱚᱞᱮ ᱪᱟᱞᱟᱜ ᱠᱟᱱᱟ, ᱱᱚᱜᱼᱚᱭ ᱱᱤᱭᱟᱹ ᱜᱟᱹᱰᱤ ᱨᱮᱞᱮ ᱫᱮᱡ ᱠᱟᱱᱟ᱾ ᱟᱨ ᱦᱟᱱᱮ ᱧᱮᱞ ᱫᱟᱲᱮᱭᱟᱜ ᱠᱟᱱᱟ ᱯᱮ, ᱟᱹᱰᱤ ᱢᱚᱡᱽ ᱠᱚ ᱫᱮᱡ ᱤᱫᱤᱭᱮᱫ ᱞᱮᱭᱟ᱾ ᱜᱟᱹᱰᱤ ᱛᱮᱞᱮ ᱪᱟᱞᱟᱜ ᱠᱟᱱᱟ᱾ ᱟᱨ ᱥᱮᱱ ᱠᱟᱛᱮ ᱦᱟᱸᱜ ᱧᱮᱞ ᱦᱚᱪᱚ ᱯᱮᱭᱟ ᱦᱟᱸᱜ ᱪᱮᱫ ᱞᱮᱠᱟ ᱦᱩᱲᱩ ᱞᱮ ᱜᱮᱫ ᱮᱫᱟ᱾ बड़ा हरामी हो बेटा। ᱟᱞᱮ ᱥᱮᱫ ᱫᱚ ᱦᱩᱲᱩ ᱫᱚ ᱢᱟᱱᱮ ᱵᱟᱡᱽᱲᱟ ᱠᱚ ᱢᱮᱛᱟᱜᱼᱟ᱾ अच्छा, हमको सिखा रिया है। ᱴᱷᱤᱠ ᱜᱮᱭᱟ, ᱚᱱᱟ ᱦᱚᱸ ᱴᱷᱤᱠ ᱜᱮᱭᱟ᱾ ᱟᱨ ᱱᱩᱠᱩ ᱫᱚ ᱟᱹᱰᱤ ᱨᱟᱹᱥᱠᱟᱹ ᱠᱚ ᱠᱮᱫᱟ, ᱜᱟᱹᱰᱤ ᱨᱮᱠᱚ ᱫᱮᱡ ᱠᱟᱱᱟ ᱵᱟᱝ, ᱚᱱᱟᱛᱮ ᱠᱷᱟᱴ ᱠᱚ ᱞᱟᱸᱫᱟᱭᱮᱫ ᱠᱟᱱ ᱛᱟᱞᱮᱭᱟ᱾ ᱟᱨ ᱥᱮᱱ ᱛᱤᱭᱳᱜ ᱞᱮᱱᱠᱷᱟᱱ ᱧᱮᱞ ᱦᱚᱪᱚ ᱯᱮᱭᱟ ᱪᱮᱫ ᱞᱮᱠᱟ ᱵᱟᱡᱽᱲᱟ ᱫᱟᱨᱮ ᱢᱮᱱᱟᱜ ᱟᱠᱟᱫ ᱛᱟᱞᱮᱭᱟ, ᱚᱱᱟ ᱦᱩᱲᱩ ᱫᱟᱨᱮ ᱟᱞᱮ ᱫᱚ᱾ ᱟᱨ ᱟᱯᱮ ᱥᱮᱫ ᱫᱚ ᱪᱮᱫ ᱠᱚ ᱢᱮᱛᱟᱜᱼᱟ? ᱠᱚᱢᱮᱱᱴ ᱨᱮ ᱞᱟᱹᱭ ᱛᱟᱵᱚᱱ ᱯᱮ᱾ ᱠᱚᱢᱮᱱᱴ ᱨᱮ ᱞᱟᱹᱭ ᱛᱟᱵᱚᱱ ᱯᱮ ᱪᱮᱫ ᱠᱚ ᱢᱮᱛᱟᱜᱼᱟ᱾ ᱟᱡ ᱮ ᱠᱤᱨᱤᱧᱟ᱾ ᱦᱮᱸ, ᱚᱱᱠᱟ ᱞᱮ ᱪᱟᱞᱟᱜ ᱠᱟᱱᱟ᱾ ᱟᱹᱰᱤ ᱢᱚᱡᱽ ᱜᱮᱭᱟ ᱠᱤᱱ᱾ ᱟᱨ ᱵᱷᱤᱰᱤᱭᱳ ᱨᱮ ᱵᱮᱱᱟᱣ ᱦᱩᱣᱟ ᱛᱟᱦᱮᱱ ᱛᱟᱵᱚᱱ ᱯᱮ, ᱛᱟᱠᱤ ᱥᱮᱱ ᱠᱟᱛᱮ ᱦᱚᱸᱧ ᱩᱫᱩᱜ ᱫᱟᱲᱮᱭᱟᱯᱮ ᱪᱮᱫ ᱞᱮᱠᱟ ᱵᱟᱡᱽᱲᱟ ᱫᱟᱨᱮ ᱦᱩᱲᱩ ᱠᱚ ᱢᱮᱛᱟᱜᱼᱟ, ᱪᱮᱫ ᱞᱮᱠᱟ ᱞᱮ ᱜᱮᱫ ᱫᱟ᱾ ᱢᱟ ᱛᱚᱵᱮ ᱩᱱᱠᱩ ᱠᱷᱮᱛ ᱨᱮᱠᱚ ᱯᱷᱮᱰ ᱮᱱ ᱛᱟᱞᱮᱭᱟ, ᱤᱧ ᱦᱚᱸᱧ ᱪᱟᱞᱟᱜ ᱠᱟᱱᱟ ᱚᱱᱛᱮ ᱜᱮ, ᱩᱱᱠᱩ ᱥᱮᱫ ᱜᱮ᱾ ᱦᱳᱭ, ᱟᱯᱮ ᱫᱚ ᱠᱷᱟᱹᱞᱤ ᱯᱮ ᱛᱟᱭᱱᱚᱢ ᱠᱚᱜ ᱠᱟᱱᱟ᱾ ᱦᱚᱞᱟ ᱫᱚ ᱮᱴᱟᱜ ᱥᱮᱫ ᱞᱮ ᱜᱮᱫ ᱠᱮᱫᱟ ᱟᱨ ᱛᱤᱦᱤᱧ ᱫᱚ ᱮᱴᱟᱜ ᱥᱮᱫ ᱞᱮ ᱜᱮᱫ ᱫᱟ᱾ ᱚᱸᱰᱮ ᱧᱮᱞ ᱦᱚᱪᱚ ᱠᱚ ᱛᱟᱵᱚᱱᱟ, ᱦᱮᱸ᱾ ᱦᱟᱱ ᱧᱮᱞ ᱛᱟᱞᱮ ᱯᱮ ᱦᱩᱲᱩ ᱪᱮᱫ ᱞᱮᱠᱟ ᱞᱮ ᱪᱟᱥ ᱠᱟᱫᱟ᱾ ᱟᱦᱟᱦᱟᱦᱟᱭ᱾ ᱟᱨ ᱱᱩᱭ ᱤᱭᱟᱹ ᱵᱚᱰᱤᱜᱟᱨᱰ ᱦᱚᱸ ᱢᱮᱱᱟᱭ ᱛᱟᱞᱮ ᱜᱮᱭᱟ ᱦᱟᱹᱱᱤ᱾ ᱪᱟᱞᱟᱜ ᱠᱟᱱᱟᱞᱮ, ᱪᱟᱞᱟᱜ ᱠᱟᱱᱟᱞᱮ᱾ ᱛᱤᱦᱤᱧ ᱫᱚ ᱮᱴᱟᱜ ᱥᱮᱫ ᱞᱮ ᱜᱮᱫᱟ, ᱦᱚᱞᱟ ᱫᱚ ᱮᱴᱟᱜ ᱥᱮᱫ ᱞᱮ ᱜᱮᱫ ᱠᱮᱫᱟ᱾ ᱧᱮᱞ ᱞᱮᱯᱮ ᱪᱮᱫ ᱞᱮᱠᱟ ᱞᱮ ᱜᱮᱫ ᱫᱟᱲᱮᱭᱟᱜ ᱠᱟᱱᱟ᱾ ᱟᱨ ᱩᱱᱠᱩ ᱦᱟᱱᱛᱮ ᱠᱚ ᱪᱟᱞᱟᱜ ᱠᱟᱱᱟ᱾ ᱟᱫᱚᱢ ᱠᱚᱫᱚ ᱠᱚ ᱛᱟᱭᱱᱚᱢ ᱠᱟᱱ ᱛᱟᱞᱮᱭᱟ, ᱛᱟᱭᱱᱚᱢ ᱥᱮᱫ ᱨᱮ ᱢᱮᱱᱟᱜ ᱠᱚᱣᱟ ᱠᱩᱲᱤ ᱠᱚᱫᱚ, ᱵᱟᱠᱚ ᱧᱮᱞ ᱦᱚᱪᱚᱜ ᱠᱟᱱ ᱛᱟᱞᱮᱭᱟ᱾ ᱞᱟᱡᱟᱣ ᱵᱟᱲᱟᱜ ᱠᱟᱱᱟ ᱠᱚ ᱛᱷᱚᱲᱟ ᱛᱷᱚᱲᱟ᱾ ᱟᱨ ᱠᱚᱢᱮᱱᱴ ᱨᱮ ᱞᱟᱹᱭ ᱛᱟᱵᱚᱱ ᱯᱮ ᱪᱮᱫ ᱞᱮᱠᱟ ᱞᱮ ᱜᱮᱫ ᱫᱟᱲᱮᱭᱟᱜ ᱠᱟᱱᱟ ᱥᱮ ᱵᱟᱝ᱾ ᱟᱨᱦᱚᱸ ᱡᱟᱹᱥᱛᱤ ᱧᱚᱜ ᱠᱷᱟᱡ ᱞᱮ ᱜᱮᱫᱟ᱾ ᱱᱚᱜᱼᱚ ᱱᱚᱝᱠᱟ ᱞᱮ ᱜᱮᱫ ᱫᱟ᱾ ᱟᱨ ᱥᱤᱛᱩᱝ ᱠᱟᱱᱟ, ᱚᱱᱟ ᱛᱮᱞᱮ ᱫᱟᱹᱦᱲᱤ ᱧᱚᱜ ᱠᱟᱱᱟ, ᱮᱱᱠᱷᱟᱱ ᱵᱟᱝ ᱥᱤᱛᱩᱝ ᱞᱮᱭᱟ᱾ ᱦᱟᱱᱠᱩ ᱦᱟᱱᱛᱮ ᱨᱮᱯᱮ ᱧᱮᱞᱮᱫ ᱠᱚᱣᱟ, ᱤᱧ ᱡᱚᱲᱟ ᱠᱟᱱᱟ ᱠᱚ᱾ ᱩᱱᱠᱩ ᱦᱚᱸᱠᱚ ᱫᱟᱹᱦᱲᱤ ᱵᱟᱲᱟᱣ ᱠᱟᱱᱟ ᱟᱨ ᱥᱤᱛᱩᱝ ᱮᱫ ᱠᱚᱣᱟ᱾ ᱞᱟᱭᱤᱱ ᱞᱟᱭᱤᱱ ᱞᱮ ᱫᱚᱦᱚᱭᱮᱫᱟ᱾ ᱧᱮᱞ ᱫᱟᱯᱮ ᱪᱮᱫ ᱞᱮᱠᱟ ᱞᱮ ᱜᱮᱫ ᱫᱟ, ᱛᱤᱱᱟᱹᱜ ᱥᱤᱛᱩᱝ ᱨᱮ᱾ ᱦᱟᱱᱠᱩ ᱠᱚᱭᱚᱜ ᱠᱚᱯᱮ, ᱪᱮᱫ ᱞᱮᱠᱟ ᱠᱚ ᱩᱱᱠᱩ ᱞᱟᱭᱤᱱ ᱞᱟᱭᱤᱱ ᱛᱮᱠᱚ ᱫᱚᱦᱚᱭᱮᱫᱟ, ᱚᱱᱠᱟ ᱞᱮ ᱫᱚᱦᱚᱭᱮᱫᱟ, ᱟᱨᱦᱚᱸ ᱞᱮ ᱜᱮᱫ ᱫᱟ᱾ ᱱᱤᱛᱚᱜ ᱫᱚ ᱥᱤᱛᱩᱝ ᱠᱟᱜ ᱞᱮᱭᱟ, ᱚᱲᱟᱜ ᱛᱮᱞᱮ ᱦᱮᱡ ᱠᱟᱱᱟ, ᱡᱤᱨᱟᱹᱣ ᱱᱟᱞᱮ ᱫᱟᱠᱟ ᱡᱚᱢ ᱛᱤᱠᱤᱱ ᱥᱮᱫ᱾ ᱱᱚᱜᱼᱚᱭ ᱥᱚᱲᱮ ᱧᱮᱞ ᱫᱟᱯᱮ, ᱟᱹᱰᱤ ᱥᱤᱵᱤᱞ ᱜᱮᱭᱟ᱾ ᱟᱨ ᱯᱩᱞᱴᱤ ᱠᱩᱴᱤ ᱧᱮᱞ ᱯᱮ, ᱡᱚᱢ ᱫᱟᱞᱮ, ᱮᱢ ᱠᱟᱜ ᱞᱮᱭᱟ ᱠᱚ᱾ ᱯᱩᱞᱴᱤ ᱥᱚᱲᱮ ᱞᱮ ᱡᱚᱢ ᱫᱟ᱾ ᱟᱨ ᱱᱚᱰᱮ ᱫᱚ ᱤᱧ ᱢᱚᱛᱚ ᱢᱤᱱᱟᱹᱧᱟ, ᱵᱟᱨ ᱦᱚᱲ ᱢᱮᱱᱟᱜ ᱞᱤᱧᱟ᱾ ᱡᱚᱢ ᱫᱟᱞᱤᱧ ᱵᱟᱨᱟ ᱦᱚᱲ ᱦᱚᱸ᱾ ᱟᱹᱰᱤ ᱰᱮᱧᱡᱟᱨ ᱡᱚᱢᱮᱫ ᱛᱟᱞᱮᱭᱟ᱾ ᱡᱟᱱ ᱛᱮᱫ ᱜᱮ ᱡᱚᱢ ᱫᱟ᱾ ᱟᱨ ᱡᱚᱢ ᱵᱤ ᱠᱟᱛᱮ ᱦᱟᱸᱜ ᱢᱤᱫ ᱜᱷᱟᱹᱲᱤ ᱵᱟᱫ ᱡᱤᱨᱟᱹᱜ ᱟᱞᱮ᱾ ᱩᱥᱠᱮ ᱵᱟᱫ ᱟᱨᱦᱚᱸ ᱞᱮ ᱜᱮᱫᱟ ᱟᱹᱭᱩᱵ ᱵᱮᱞᱟ ᱥᱮᱫ᱾ ᱟᱢ ᱛᱷᱚᱲᱟ ᱜᱟᱱ ᱨᱚᱲ ᱧᱚᱜ ᱢᱮᱥᱮ᱾ ᱱᱩᱭ ᱦᱚᱸ ᱠᱩᱞᱤ ᱧᱚᱜᱮ ᱯᱮ, ᱦᱟᱹᱢᱵᱩᱲ ᱫᱟᱲᱮᱭᱟᱜ ᱠᱟᱱᱟ ᱥᱮ ᱵᱟᱝ ᱠᱩᱴᱤ? ᱠᱩᱞᱤ ᱧᱚᱜᱮ ᱯᱮ ᱵᱚᱞᱮ ᱜᱮᱨ ᱫᱟᱲᱮᱭᱟᱜ ᱠᱟᱱᱟ ᱥᱮ ᱵᱟᱝ, ᱜᱮᱨ ᱧᱟᱢ ᱫᱟ ᱥᱮ ᱵᱟᱭ ᱜᱮᱨ ᱧᱟᱢ ᱫᱟ᱾ ᱤᱧ ᱥᱮᱫ ᱠᱷᱚᱡ ᱫᱚ ᱯᱟᱠᱟ ᱜᱤᱧ ᱡᱚᱢ ᱫᱟᱲᱮᱭᱟᱜ ᱠᱟᱱᱟ ᱤᱧ ᱫᱚ᱾ ᱤᱧ ᱫᱚ ᱵᱤᱱᱫᱟᱥ ᱜᱤᱧ ᱡᱚᱢ ᱫᱟᱲᱮᱭᱟᱜ ᱠᱟᱱᱟ᱾ ᱟᱨ ᱪᱮᱫ ᱤᱧ ᱞᱟᱹᱭ ᱯᱮᱭᱟ ᱛᱚᱵᱮ ᱡᱟᱦᱟᱱᱟᱜ ᱜᱚ? ᱛᱮᱦᱮᱧᱟᱜ ᱵᱷᱤᱰᱤᱭᱳ ᱫᱚ ᱱᱚᱜᱼᱚᱭ ᱫᱟᱠᱟ ᱡᱚᱢ ᱴᱷᱮᱡ ᱜᱮ ᱢᱩᱪᱟᱹᱫᱚᱜ ᱠᱟᱱ ᱛᱟᱵᱚᱱᱟ᱾ ᱟᱨ ᱡᱟᱹᱥᱛᱤ ᱫᱚ ᱵᱟᱹᱧ ᱨᱚᱲ ᱛᱟᱵᱚᱱᱟ᱾ ᱟᱨᱦᱚᱸ ᱜᱟᱯᱟ ᱵᱷᱤᱰᱤᱭᱳ ᱨᱮ ᱵᱟᱹᱱᱤ ᱦᱚᱸ ᱛᱟᱦᱮᱱ ᱛᱟᱵᱚᱱ ᱯᱮ, ᱛᱟᱠᱤ ᱜᱟᱯᱟ ᱯᱮ ᱧᱮᱞ ᱫᱟᱲᱮᱧᱟ ᱟᱨᱦᱚᱸ ᱛᱤᱱᱟᱹᱜ ᱢᱟᱴᱚᱱ ᱵᱤᱨᱭᱟᱱᱤ, ᱴᱷᱤᱠ ᱜᱮᱭᱟ? ᱩᱞᱤ ᱫᱟᱜ ᱫᱚ ᱚᱞᱯᱚ ᱡᱚᱨᱚ ᱥᱟᱺᱜᱤᱧ ᱠᱷᱚᱡ ᱫᱚ ᱧᱮᱞ ᱛᱤᱧ ᱦᱟᱸᱜ᱾ ᱦᱮᱸ ᱢᱟ ᱛᱚᱵᱮ ᱱᱚᱸᱰᱮ ᱜᱮ ᱢᱩᱪᱟᱹᱫᱟ᱾ ᱦᱮᱸ ᱢᱟ, ᱳᱠᱮ, ᱵᱟᱭ᱾